ᱯᱩᱥ ᱯᱚᱨᱚᱵᱽ ᱞᱟᱹᱜᱤᱫ ᱯᱩᱨᱟᱹ ᱡᱩᱛᱟᱹ ᱠᱚᱠᱚ ᱟᱹᱠᱷᱨᱤᱧ, ᱞᱩᱜᱽᱲᱤ ᱠᱚ ᱧᱟᱢᱚᱜᱼᱟ ᱚᱱᱟ ᱠᱚᱨᱮ ᱯᱩᱨᱟᱹ᱾ ᱪᱷᱟᱯᱯᱟᱱ ᱵᱷᱳᱜᱽ ᱨᱮ ᱱᱤᱛᱚᱜ ᱯᱟᱣ ᱵᱷᱟᱹᱡᱤ ᱵᱮᱱᱟᱜ ᱠᱟᱱᱟ ᱜᱚᱨᱢᱟ ᱜᱚᱨᱚᱢ᱾ ᱯᱚᱭᱥᱟ ᱧᱟᱢ ᱠᱟᱜᱼᱟ 200 ᱴᱟᱠᱟ᱾ ᱡᱚᱢ ᱦᱟᱛᱟᱣ ᱢᱮ ᱛᱚ᱾ ᱚᱱᱟ ᱦᱟᱛᱟᱣ ᱠᱚ ᱥᱮ ᱚᱱᱟ ᱯᱚᱭᱥᱟ? ᱥᱩᱨ ᱠᱷᱚᱱ ᱚᱱᱠᱟ ᱧᱮᱞᱚᱜ ᱠᱟᱱᱟ᱾ ᱡᱟᱭᱫᱟ ᱠᱚᱨᱮ ᱫᱟᱬᱟ ᱵᱟᱲᱟ ᱠᱟᱛᱮ ᱱᱤᱛᱚᱜ ᱫᱚᱞᱮ ᱦᱮᱡ ᱮᱱᱟ ᱦᱳᱴᱮᱞ ᱨᱮ ᱡᱚᱢ ᱞᱟᱹᱜᱤᱫ᱾ ᱚᱱᱟ ᱡᱟᱭᱫᱟ ᱨᱮᱱᱟᱜ ᱵᱨᱤᱡᱽ ᱴᱟᱜ ᱢᱮᱱᱟᱜᱼᱟ ᱢᱟᱲᱟᱝ ᱨᱮ, ᱟᱨ ᱚᱱᱟ ᱵᱟᱜᱟᱞ ᱨᱮᱜᱮ ᱱᱚᱰᱮ ᱦᱳᱴᱮᱞ ᱢᱮᱱᱟᱜᱼᱟ᱾ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱪᱟᱱᱰᱤᱞ ᱵᱟᱡᱟᱨ ᱠᱷᱚᱱ, ᱪᱷᱟᱫᱽ ᱪᱮᱛᱟᱱ ᱠᱷᱚᱱ ᱵᱷᱤᱰᱤᱭᱳᱧ ᱵᱮᱱᱟᱣᱮᱫᱼᱟ᱾ ᱤᱧ ᱫᱚ ᱢᱤᱱᱟᱹᱧᱟ ᱯᱟᱯᱯᱩ ᱵᱟᱨᱢᱟ ᱚᱲᱟᱜ ᱥᱩᱨ ᱨᱮ᱾ ᱚᱱᱟ ᱢᱟᱲᱟᱝ ᱢᱤᱫᱴᱟᱝ ᱯᱟᱯᱯᱩ ᱵᱟᱨᱢᱟ ᱚᱲᱟᱜ ᱠᱟᱱᱟ᱾ ᱯᱟᱯᱯᱩ ᱵᱟᱨᱢᱟ ᱢᱤᱫᱴᱟᱝ ᱟᱞᱮ ᱱᱚᱛᱮᱱᱤᱡ ᱱᱮᱛᱟ ᱠᱟᱱᱟᱭ, ᱢᱟᱲᱟᱝ JMM ᱨᱮ ᱛᱟᱦᱮᱸ ᱞᱮᱱᱟᱭ, ᱱᱮᱛᱟᱨ BJP ᱨᱮ ᱪᱟᱞᱟᱣ ᱟᱠᱟᱱᱟᱭ᱾ ᱦᱮᱵᱤ ᱚᱲᱟᱜ ᱮ ᱵᱮᱱᱟᱣ᱾ ᱞᱟᱛᱟᱨ ᱨᱮ ᱥᱩᱭᱢᱤᱝ ᱯᱩᱞ ᱠᱚ ᱡᱚᱛᱚ ᱢᱮᱱᱟᱜᱼᱟ᱾ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ ᱟᱨ ᱧᱮᱞᱟᱵᱚᱱ ᱛᱮᱦᱮᱧ ᱚᱠᱟ ᱥᱮᱱ ᱪᱟᱞᱟᱜ ᱦᱩᱭᱩᱜ ᱠᱟᱱᱟ᱾ ᱪᱚᱞᱚ ᱛᱚᱵᱮ᱾ ᱛᱮᱦᱮᱧ ᱫᱚ ᱚᱠᱟ ᱥᱮᱱ ᱪᱟᱞᱟᱣ ᱫᱚ ᱵᱟᱝ ᱦᱩᱭ ᱠᱟᱱᱟ, ᱪᱟᱞᱟᱜ ᱦᱩᱭᱩᱜ ᱠᱟᱱᱟ᱾ ᱛᱚ ᱵᱟᱡᱟᱨ ᱥᱮᱱ ᱫᱟᱬᱟᱱ ᱤᱧ ᱦᱮᱡ ᱟᱠᱟᱱᱟ, ᱱᱚᱛᱮ ᱥᱟᱱᱛᱨᱟ ᱠᱟᱹᱴᱤᱡ ᱤᱧ ᱦᱟᱛᱟᱭᱟ, ᱥᱟᱱᱛᱨᱟ ᱡᱚᱢ ᱦᱩᱭᱩᱜᱼᱟ᱾ ᱦᱮᱸ, ᱪᱚᱞᱚ ᱛᱚᱵᱮ ᱠᱟᱹᱴᱤᱡ ᱥᱟᱱᱛᱨᱟ ᱵᱚ ᱡᱚᱢ ᱛᱮᱦᱮᱧ᱾ ᱮᱠᱞᱟ ᱜᱤᱧ ᱫᱟᱬᱟ ᱵᱟᱲᱟᱭ ᱠᱟᱱᱟ᱾ ᱚᱱᱛᱮ ᱫᱚ ᱢᱮᱱᱟᱜᱼᱟ ᱪᱚᱠ ᱵᱟᱡᱟᱨ, ᱚᱱᱟ ᱢᱟᱲᱟᱝ ᱥᱮᱫ ᱨᱮ ᱢᱮᱱᱟᱜᱼᱟ ᱪᱚᱠ ᱵᱟᱡᱟᱨ, ᱟᱨ ᱱᱤᱛᱚᱜ ᱱᱚᱣᱟ ᱫᱚ ᱠᱟᱱᱟ ᱰᱮᱢ ᱨᱳᱰ᱾ ᱫᱟᱬᱟ ᱵᱟᱲᱟᱭ ᱠᱟᱹᱱᱟᱹᱧ ᱵᱟᱡᱟᱨ ᱨᱮ, ᱪᱤᱠᱟᱹᱭᱟᱢ, ᱛᱮᱦᱮᱧ ᱚᱠᱟ ᱥᱮᱱ ᱪᱟᱞᱟᱜ ᱦᱩᱭᱩᱜ ᱠᱟᱱᱟ ᱱᱟ ᱟᱯᱮ ᱯᱚᱨᱮ ᱵᱚᱱ ᱧᱮᱞᱟ᱾ ᱚᱱᱠᱟ ᱫᱚᱠᱟᱱ ᱠᱚ ᱱᱚᱣᱟ ᱠᱚᱨᱮ ᱯᱞᱟᱥᱴᱤᱠ ᱨᱮᱱᱟᱜ ᱟᱭᱴᱮᱢ ᱠᱚ ᱧᱟᱢᱚᱜᱼᱟ, ᱢᱮᱲᱦᱮᱫ ᱨᱮᱱᱟᱜ ᱟᱭᱴᱮᱢ ᱠᱚ᱾ ᱯᱩᱥ ᱯᱚᱨᱚᱵᱽ ᱞᱟᱹᱜᱤᱫ ᱯᱩᱨᱟᱹ ᱡᱩᱛᱟᱹ ᱠᱚᱠᱚ ᱟᱹᱠᱷᱨᱤᱧᱮᱫᱼᱟ, ᱞᱩᱜᱽᱲᱤ ᱠᱚ ᱧᱟᱢᱚᱜᱼᱟ ᱚᱱᱟ ᱠᱚᱨᱮ ᱯᱩᱨᱟᱹ᱾ ᱛᱚ ᱞᱩᱜᱽᱲᱤ ᱨᱮᱱᱟᱜ ᱡᱟ ᱫᱟᱢ ᱛᱟᱦᱮᱱᱟ ᱥᱮ ᱚᱱᱟ ᱯᱩᱥ ᱯᱚᱨᱚᱵᱽ ᱨᱮ, ᱫᱚᱠᱟᱱ ᱠᱚ ᱢᱮᱱᱟᱜᱼᱟ᱾ ᱥᱮᱴᱮᱨ ᱮᱱᱟ ᱵᱤᱥᱱᱩᱯᱩᱨ᱾ ᱵᱤᱥᱱᱩᱯᱩᱨ ᱟᱨ ᱱᱚᱰᱮ ᱢᱮᱱᱟᱜᱼᱟ ᱱᱚᱴᱨᱟᱡᱽ ᱵᱤᱞᱰᱤᱝ ᱴᱟᱜ᱾ ᱟᱨ ᱦᱮᱡ ᱠᱟᱱᱟᱞᱮ ᱪᱷᱟᱯᱯᱟᱱ ᱵᱷᱳᱜᱽ, ᱱᱚᱰᱮ ᱠᱟᱹᱴᱤᱡ ᱢᱤᱴᱷᱟᱭ ᱠᱚ ᱦᱟᱛᱟᱣᱮᱫᱼᱟ ᱞᱮ᱾ ᱱᱤᱛᱚᱜ ᱪᱟᱞᱟᱜ ᱦᱩᱭᱩᱜ ᱠᱟᱱᱟ ᱨᱟᱡᱽᱫᱚᱦᱟ᱾ ᱪᱚᱞᱚ ᱛᱚᱵᱮ ᱱᱤᱛᱚᱜ ᱨᱟᱡᱽᱫᱚᱦᱟ ᱵᱚᱱ ᱪᱟᱞᱟᱜᱼᱟ᱾ ᱪᱷᱟᱯᱯᱟᱱ ᱵᱷᱳᱜᱽ ᱨᱮ ᱱᱤᱛᱚᱜ ᱯᱟᱣ ᱵᱷᱟᱹᱡᱤ ᱵᱮᱱᱟᱜ ᱠᱟᱱᱟ ᱜᱚᱨᱢᱟ ᱜᱚᱨᱚᱢ᱾ ᱟᱹᱰᱤ ᱥᱤᱵᱤᱞ ᱜᱮ ᱧᱮᱞᱚᱜ ᱠᱟᱱᱟ᱾ ᱨᱟᱡᱽᱫᱚᱦᱟ ᱦᱮᱡ ᱦᱩᱭ ᱠᱟᱱᱟ᱾ ᱱᱤᱛᱚᱜ ᱧᱤᱫᱟᱹ ᱧᱤᱫᱟᱹ ᱞᱮ ᱥᱮᱴᱮᱨ ᱮᱱᱟ᱾ ᱟᱹᱰᱤ ᱦᱚᱨ ᱨᱮ ᱡᱟᱢ ᱛᱟᱦᱮᱸ ᱞᱮᱱᱟ, ᱚᱱᱟᱛᱮ ᱱᱤᱛᱚᱜ ᱞᱮ ᱥᱮᱴᱮᱨᱚᱜ ᱠᱟᱱᱟ᱾ ᱟᱹᱛᱩ ᱠᱚᱦᱚᱸ ᱵᱟᱹᱧ ᱩᱫᱩᱜ ᱫᱟᱲᱮᱭᱟᱫᱟ, ᱵᱟᱠᱷᱟᱱ ᱩᱫᱩᱜ ᱟᱯᱮ ᱠᱤᱧ ᱨᱟᱡᱽᱫᱚᱦᱟ ᱟᱹᱛᱩᱴᱟᱜ᱾ ᱟᱨ ᱱᱚᱰᱮ ᱯᱤᱴᱷᱟᱹ ᱠᱚ ᱡᱚᱢ ᱦᱩᱭᱩᱜ ᱠᱟᱱᱟ, ᱚᱱᱟ ᱫᱚ ᱠᱟᱱᱟ ᱥᱤᱢ ᱡᱤᱞ ᱯᱤᱴᱷᱟᱹ᱾ The next day. ᱫᱚ ᱥᱮᱛᱟᱜ ᱨᱮᱱᱟᱜ 9:30 ᱵᱟᱡᱟᱣᱮᱱᱟ ᱟᱨ ᱤᱧ ᱟᱨ ᱪᱷᱳᱴᱩ ᱞᱤᱧ ᱪᱟᱞᱟᱜ ᱠᱟᱱᱟ ᱠᱟᱹᱴᱤᱡ ᱜᱟᱱ ᱨᱳᱰ ᱟᱲᱮ ᱥᱮᱱ ᱪᱟ ᱧᱩ᱾ ᱛᱮᱦᱮᱧ ᱠᱟᱹᱴᱤᱡ ᱞᱮᱴ ᱠᱟᱛᱮ ᱜᱮ ᱵᱮᱨᱮᱫ ᱦᱩᱭᱱᱟ, ᱦᱚᱞᱟ ᱦᱚᱸ ᱰᱷᱮᱨ ᱧᱤᱫᱟᱹ ᱠᱟᱛᱮᱧ ᱦᱮᱡ ᱮᱱᱟ ᱠᱟᱹᱢᱤ ᱠᱷᱚᱱ᱾ ᱤᱧ ᱟᱨ ᱪᱷᱳᱴᱩ ᱪᱟᱞᱟᱜ ᱠᱟᱱᱟᱞᱤᱧ ᱪᱟ ᱧᱩ᱾ ᱪᱷᱳᱴᱩ᱾ ᱪᱚᱞᱚ ᱛᱚᱵᱮ, ᱚᱸᱰᱮ ᱵᱚ ᱪᱟᱞᱟᱜᱼᱟ ᱪᱟ ᱧᱩ᱾ ᱢᱮᱱ ᱨᱳᱰ ᱥᱟᱭᱤᱰ ᱞᱤᱧ ᱪᱟᱞᱟᱜ ᱠᱟᱱᱟ᱾ ᱯᱚᱭᱥᱟ ᱧᱟᱢ ᱠᱟᱜᱼᱟ 200 ᱴᱟᱠᱟ᱾ ᱡᱚᱢ ᱦᱟᱛᱟᱣ ᱢᱮ ᱛᱚ᱾ ᱚᱱᱟ ᱦᱟᱛᱟᱣ ᱠᱮ ᱥᱮ ᱚᱱᱟ ᱯᱚᱭᱥᱟ? ᱪᱮᱫ ᱚᱞ ᱢᱮᱱᱟᱜᱼᱟ? ᱚᱱᱟ ᱱᱚᱠᱞᱤ ᱱᱳᱴ ᱠᱟᱱᱟ ᱭᱟ, ᱚᱱᱟ ᱫᱚ ᱵᱟᱠᱚ ᱪᱟᱞᱟᱜᱼᱟ, ᱵᱟᱭ ᱪᱟᱞᱟᱜᱼᱟ, ᱵᱟᱭ ᱮᱢᱟᱢᱟ ᱡᱚᱢᱟᱜ ᱫᱤᱱ᱾ ᱜᱚ, ᱫᱮᱠᱷᱟᱣ ᱢᱮᱥᱮ ᱯᱚᱭᱥᱟ ᱴᱟᱜ᱾ ᱜᱟᱱᱫᱷᱤᱡᱤ᱾ ᱜᱟᱱᱫᱷᱤᱡᱤ ᱢᱮᱱᱟᱜᱼᱟ, ᱞᱮᱠᱤᱱ 200 ᱟᱝᱠ᱾ ᱵᱷᱟᱨᱚᱛᱤᱭᱚ ᱢᱚᱱᱳᱨᱚᱧᱡᱚᱱ ᱵᱮᱝᱠ ᱨᱮᱱᱟᱜ ᱠᱟᱱᱟ ᱱᱚᱣᱟ ᱫᱚ᱾ ᱟᱨ 200 ᱨᱩᱯᱤᱭᱟ ᱫᱚ ᱵᱟᱝ ᱠᱟᱱᱟ, 200 ᱟᱝᱠ ᱢᱮᱱᱟᱜᱼᱟ᱾ ᱮᱠᱫᱚᱢ ᱦᱚᱲ ᱡᱩᱫᱤ ᱚᱛ ᱨᱮ ᱧᱩᱨ ᱠᱚᱜᱼᱟᱭ ᱥᱮ, ᱛᱚ ᱢᱤᱫ ᱫᱷᱟᱣ ᱫᱚ ᱠᱚᱭᱚᱜ ᱜᱮᱭᱟ ᱡᱮ ᱥᱟᱞᱟ ᱯᱟᱞᱮ ᱫᱚᱠᱟᱱ ᱵᱚᱞᱮ ᱪᱟᱞᱟᱜᱼᱟ᱾ ᱥᱚᱵᱽᱡᱤ ᱮᱠᱫᱚᱢ ᱨᱤᱭᱮᱞ ᱨᱤᱭᱮᱞ ᱯᱚᱭᱥᱟ ᱧᱟᱢᱚᱜ ᱠᱟᱱᱟ ᱱᱮᱛᱟᱨ᱾ ᱱᱤᱛᱚᱜ ᱪᱟᱞᱟᱜ ᱦᱩᱭᱩᱜ ᱠᱟᱱᱟ ᱪᱟᱱᱰᱤᱞ ᱚᱱᱩᱢᱚᱱᱰᱚᱞ᱾ ᱪᱚᱞᱚ ᱛᱚᱵᱮ ᱪᱟᱞᱟᱣ ᱠᱟᱛᱮ ᱵᱚᱱ ᱧᱮᱞᱟ ᱛᱮᱦᱮᱧ ᱟᱞᱮ ᱪᱟᱱᱰᱤᱞ ᱚᱱᱩᱢᱚᱱᱰᱚᱞ ᱪᱮᱫ ᱞᱮᱠᱟᱱ ᱜᱮᱭᱟ᱾ ᱥᱮᱴᱮᱨ ᱮᱱᱟᱹᱧ ᱪᱟᱱᱰᱤᱞ ᱚᱱᱩᱢᱚᱱᱰᱚᱞ᱾ ᱛᱚ ᱪᱚᱞᱚ ᱧᱮᱞᱟᱵᱚᱱ ᱱᱤᱛᱚᱜ ᱵᱟᱦᱨᱮ ᱠᱷᱚᱱ ᱟᱞᱮ ᱪᱟᱱᱰᱤᱞ ᱚᱱᱩᱢᱚᱱᱰᱚᱞ ᱛᱟᱞᱮ᱾ ᱱᱚᱜᱼᱚᱭ ᱱᱚᱝᱠᱟ ᱜᱮ ᱚᱱᱩᱢᱚᱱᱰᱚᱞ᱾ ᱟᱨ ᱚᱱᱛᱮ ᱨᱮ ᱩᱠᱤᱞ ᱠᱚᱠᱚ ᱫᱩᱲᱩᱵᱼᱟ, ᱮᱯᱤᱰᱮᱵᱷᱤᱴ ᱠᱚ ᱦᱩᱭᱩᱜᱼᱟ᱾ ᱱᱚᱣᱟ ᱠᱟᱱᱟ ᱜᱮᱴ, ᱟᱨ ᱚᱸᱰᱮ ᱦᱳᱴᱮᱞ ᱢᱮᱱᱟᱜᱼᱟ ᱢᱤᱫᱴᱟᱝ᱾ ᱟᱨ ᱱᱚᱣᱟ ᱞᱮᱸᱜᱟ ᱥᱟᱭᱤᱰ ᱨᱮ ᱱᱚᱛᱮ ᱰᱮᱢ ᱢᱮᱱᱟᱜᱼᱟ, ᱪᱟᱱᱰᱤᱞ ᱰᱮᱢ᱾ ᱥᱩᱨ ᱠᱷᱚᱱ ᱚᱱᱠᱟ ᱧᱮᱞᱚᱜ ᱠᱟᱱᱟ᱾ ᱚᱱᱩᱢᱚᱱᱰᱚᱞ ᱥᱩᱨ ᱨᱮ ᱢᱤᱫᱴᱟᱝ ᱜᱩᱱᱴᱷᱤ ᱢᱮᱱᱟᱜᱼᱟ, ᱦᱳᱴᱮᱞ ᱦᱚᱸ ᱠᱟᱱᱟ᱾ ᱱᱚᱸᱰᱮ ᱧᱮᱞᱟᱵᱚᱱ ᱠᱟᱹᱴᱤᱡ ᱪᱟᱭ ᱱᱟᱥᱛᱟ ᱦᱩᱭᱩᱜᱼᱟ᱾ ᱱᱚᱛᱮ ᱨᱮ ᱢᱮᱱᱟᱜ ᱠᱚᱣᱟ, ᱩᱠᱤᱞ ᱠᱚᱠᱚ ᱫᱩᱲᱩᱵᱼᱟ ᱚᱱᱟ ᱠᱚᱨᱮ᱾ ᱪᱟ ᱪᱟᱭ ᱱᱟᱥᱛᱟ ᱠᱚᱫᱚ ᱦᱩᱭᱱᱟ ᱟᱨ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ, ᱧᱮᱞᱟᱵᱚᱱ ᱱᱟᱜ ᱛᱮᱦᱮᱧ ᱚᱠᱟ ᱥᱮᱱ ᱪᱟᱞᱟᱜ ᱦᱩᱭᱩᱜ ᱠᱟᱱᱟ ᱱᱟᱜ ᱟᱨᱚ᱾ ᱡᱚᱭᱫᱟ ᱦᱤᱡᱩᱜ ᱦᱩᱭ ᱠᱟᱱᱟ, ᱱᱚᱣᱟ ᱫᱚ ᱠᱟᱱᱟ ᱡᱚᱭᱫᱟ ᱢᱚᱱᱫᱤᱨ᱾ ᱱᱚᱝᱠᱟ ᱡᱮ ᱠᱚ ᱟᱬᱜᱚᱱᱟ ᱞᱟᱛᱟᱨ ᱜᱟᱰᱟ ᱛᱮ ᱨᱮᱭᱟᱲᱚᱜ ᱞᱟᱹᱜᱤᱫ᱾ ᱟᱨ ᱞᱟᱛᱟᱨ ᱠᱚ ᱪᱟᱞᱟᱜ ᱨᱮᱭᱟᱲᱚᱜ᱾ ᱱᱚᱣᱟ ᱫᱚ ᱠᱟᱱᱟ ᱥᱩᱵᱚᱨᱱᱟᱠᱷᱟ ᱜᱟᱰᱟ᱾ ᱯᱩᱥ ᱯᱚᱨᱚᱵᱽ ᱨᱮ ᱡᱟᱸᱜᱟ ᱞᱟᱹᱵᱤᱫ ᱞᱟᱹᱜᱤᱫ ᱡᱟᱭᱜᱟ ᱵᱟᱭ ᱧᱟᱢᱚᱜᱼᱟ, ᱩᱱᱟᱹᱜ ᱵᱷᱤᱲᱚᱜᱼᱟ᱾ ᱟᱹᱰᱤ ᱢᱟᱨᱮ ᱢᱚᱱᱫᱤᱨ ᱠᱟᱱᱟ ᱢᱮᱱᱟᱠᱚ, ᱡᱚᱭᱫᱟ ᱢᱚᱱᱫᱤᱨ ᱫᱚ᱾ ᱞᱟᱛᱟᱨ ᱢᱮᱱᱟᱜᱼᱟ ᱟᱨ ᱱᱚᱛᱮ ᱠᱷᱚᱱ ᱚᱱᱠᱟ ᱧᱮᱞᱚᱜ ᱠᱟᱱᱟ᱾ ᱡᱚᱭᱫᱟ ᱠᱚᱨᱮ ᱫᱟᱬᱟ ᱵᱟᱲᱟ ᱠᱟᱛᱮ ᱱᱤᱛᱚᱜ ᱫᱚᱞᱮ ᱦᱮᱡ ᱮᱱᱟ ᱦᱳᱴᱮᱞ ᱡᱚᱢ ᱞᱟᱹᱜᱤᱫ᱾ ᱚᱱᱟ ᱡᱚᱭᱫᱟ ᱨᱮᱱᱟᱜ ᱵᱨᱤᱡᱽ ᱴᱟᱜ ᱢᱮᱱᱟᱜᱼᱟ ᱢᱟᱲᱟᱝ ᱨᱮ, ᱟᱨ ᱚᱱᱟ ᱵᱟᱜᱟᱞ ᱨᱮᱜᱮ ᱱᱚᱰᱮ ᱦᱳᱴᱮᱞ ᱢᱮᱱᱟᱜᱼᱟ, ᱦᱳᱴᱮᱞ ᱥᱚᱦᱨᱟᱭ ᱜᱟᱨᱰᱮᱱ᱾ ᱟᱨ ᱦᱟᱱᱟ ᱟᱲᱮ ᱨᱮ ᱢᱮᱱᱟᱜᱼᱟ ᱨᱤᱵᱷᱟᱨ ᱵᱷᱤᱭᱩ᱾ ᱛᱚ ᱪᱚᱞᱚ ᱛᱚᱵᱮ ᱥᱚᱦᱨᱟᱭ ᱜᱟᱨᱰᱮᱱ ᱨᱮᱵᱚ ᱡᱚᱢᱟ ᱱᱤᱛᱚᱜ ᱫᱚ ᱞᱟᱧᱪ ᱴᱟᱭᱤᱢ᱾ ᱞᱮᱴ ᱠᱟᱛᱮ ᱞᱟᱧᱪ ᱦᱩᱭᱩᱜ ᱠᱟᱱᱟ ᱛᱮᱦᱮᱧ ᱫᱚ᱾ ᱱᱚᱝᱠᱟ ᱢᱮᱱᱟᱜᱼᱟ ᱦᱳᱴᱮᱞ ᱴᱟᱜ ᱵᱷᱤᱛᱤᱨ ᱠᱷᱚᱱ᱾ ᱡᱚᱢ ᱠᱟᱛᱮ ᱵᱟᱦᱨᱮ ᱨᱮᱦᱚᱸ ᱢᱮᱱᱟᱜᱼᱟ᱾ ᱢᱚᱡᱽ ᱛᱮ ᱴᱷᱟᱱᱰᱟ ᱴᱷᱟᱱᱰᱟ ᱦᱟᱣᱟ ᱠᱟᱛᱮ ᱡᱚᱢ ᱡᱚᱢ ᱛᱮ ᱫᱟᱠᱟ ᱠᱚ ᱡᱚᱢ, ᱡᱚᱢᱟᱜ ᱠᱚ᱾ ᱟᱨ ᱦᱟᱱᱛᱮ ᱱᱚᱫᱤ ᱨᱮᱱᱟᱜ ᱱᱟᱡᱟᱨᱟ ᱦᱚᱸ ᱢᱮᱱᱟᱜᱼᱟ, ᱢᱟᱲᱟᱝ ᱥᱮᱱ ᱧᱮᱞᱚᱜᱼᱟ ᱜᱟᱰᱟ ᱧᱮᱞ ᱧᱮᱞ ᱛᱮ᱾ ᱱᱟᱥᱛᱟ ᱠᱚ ᱦᱩᱭ ᱵᱟᱲᱟᱭᱮᱱᱟ ᱟᱨ ᱱᱤᱛᱚᱜ ᱫᱚᱵᱚ ᱪᱟᱞᱟᱜᱼᱟ᱾ ᱱᱚᱰᱮ ᱢᱤᱫᱴᱟᱝ ᱵᱟᱦᱟ ᱫᱟᱨᱮᱧ ᱧᱮᱞ ᱠᱮᱜᱼᱟ᱾ ᱚᱱᱟ ᱪᱮᱫ ᱵᱟᱦᱟ ᱫᱟᱨᱮ ᱪᱚᱝ ᱠᱟᱱᱟ, ᱡᱟᱹᱱᱩᱢ ᱡᱟᱹᱱᱩᱢ ᱜᱮᱭᱟ ᱟᱨ ᱟᱨᱟᱜ ᱟᱨᱟᱜ ᱵᱟᱦᱟ ᱠᱟᱱᱟ, ᱟᱹᱰᱤ ᱵᱮᱥ᱾ ᱟᱨ ᱱᱤᱛᱚᱜ ᱫᱚᱞᱮ ᱦᱮᱡ ᱮᱱᱟ ᱴᱟᱴᱟ᱾ ᱠᱟᱨᱟᱱᱰᱤ ᱞᱮ ᱪᱟᱞᱟᱣᱮᱱᱟ, ᱩᱥᱠᱮ ᱵᱟᱫ ᱴᱟᱴᱟ ᱞᱮ ᱦᱮᱡ ᱟᱠᱟᱱᱟ᱾ ᱱᱚᱣᱟ ᱥᱟᱠᱪᱤ ᱨᱮᱱᱟᱜ ᱯᱟᱨᱠᱤᱝ ᱴᱟᱜ ᱠᱟᱱᱟ᱾ ᱜᱟᱹᱰᱤ ᱴᱟᱜ ᱚᱱᱛᱮ ᱨᱮ ᱯᱟᱨᱠ ᱠᱟᱜ ᱟᱹᱧ᱾ ᱟᱨ ᱡᱟᱦᱟᱸᱭ ᱠᱚᱧ ᱟᱹᱜᱩ ᱠᱟᱜ ᱠᱚᱣᱟ, ᱩᱱᱠᱩ ᱠᱚ ᱪᱟᱞᱟᱣ ᱠᱟᱱᱟ, ᱚᱱᱛᱮ ᱠᱚ ᱪᱟᱞᱟᱣ ᱠᱟᱱᱟ ᱢᱟᱨᱠᱮᱴ ᱥᱮᱱ ᱨᱮ᱾ ᱛᱚ ᱱᱚᱜᱼᱚ ᱱᱚᱝᱠᱟ ᱛᱮᱦᱮᱧ ᱫᱚ ᱱᱚᱣᱟ ᱠᱚᱨᱮ ᱫᱟᱬᱟ ᱦᱩᱭᱩᱜ ᱠᱟᱱᱟ᱾ ᱟᱨ ᱛᱤᱨᱮ ᱚᱲᱟᱜ ᱠᱚ ᱪᱟᱞᱟᱜ ᱠᱟᱱᱟ ᱱᱟᱦᱟᱜ, ᱧᱮᱞᱮᱭᱟᱵᱚᱱ᱾ ᱪᱟ ᱧᱩᱭᱮᱫᱼᱟ ᱱᱤᱛᱚᱜ ᱤᱧ, ᱠᱟᱹᱴᱤᱡ ᱪᱟ ᱧᱩ ᱦᱩᱭᱩᱜᱼᱟ᱾ ᱱᱚᱣᱟ ᱴᱷᱮᱞᱟ ᱴᱟᱜ ᱠᱟᱱᱟ, ᱟᱨ ᱚᱱᱟ ᱞᱟᱦᱟᱨᱮ ᱢᱮᱱᱟᱜᱼᱟ ᱯᱟᱨᱠᱤᱝ ᱴᱟᱜ᱾ ᱫᱤᱱᱟᱹᱢ ᱞᱮᱠᱟ ᱛᱮᱦᱮᱧ ᱦᱚᱸ ᱜᱤᱨᱤᱫᱷᱟᱨᱤ ᱦᱳᱴᱮᱞ ᱞᱮ ᱦᱮᱡ ᱟᱠᱟᱱᱟ ᱡᱚᱢ ᱵᱟᱠᱷᱨᱟ᱾ ᱱᱤᱛᱚᱜ ᱰᱮᱞᱤ ᱟᱞᱮᱭᱟᱜ ᱰᱤᱱᱟᱨ ᱱᱚᱰᱮ ᱜᱮ ᱦᱩᱭᱩᱜᱼᱟ, ᱜᱤᱨᱤᱫᱷᱟᱨᱤ ᱦᱳᱴᱮᱞ᱾ ᱟᱨ ᱤᱧ ᱫᱚ ᱵᱟᱹᱧ ᱟᱬᱜᱚᱱ ᱠᱟᱱᱟ, ᱤᱧ ᱫᱚ ᱡᱚᱢ ᱟᱠᱟᱫ ᱟᱹᱧ᱾ ᱛᱚ ᱜᱟᱹᱰᱤ ᱨᱮᱜᱮ ᱢᱤᱱᱟᱹᱧᱟ, ᱵᱟᱦᱨᱮ ᱨᱮᱫᱚ ᱫᱚᱢᱮ ᱨᱟᱵᱟᱝ ᱠᱟᱱᱟ᱾ ᱛᱮᱦᱮᱧ ᱫᱚ ᱱᱚᱜᱼᱚ ᱱᱚᱝᱠᱟ ᱫᱟᱬᱟ ᱦᱩᱭᱱᱟ᱾ ᱟᱨ ᱱᱤᱛᱚᱜ ᱫᱚ ᱵᱷᱤᱰᱤᱭᱳ ᱢᱩᱪᱟᱹᱫᱟ᱾ ᱴᱷᱤᱠ ᱜᱮᱭᱟ, ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾